ᱱᱚᱣᱟ ᱫᱚ ᱟᱹᱰᱤ ᱢᱚᱡᱟᱫᱟᱨ ᱵᱮᱯᱟᱨ ᱠᱟᱱᱟ, ᱡᱚᱠᱷᱚᱱ ᱟᱢ ᱫᱚ ᱟᱹᱰᱤᱜᱟᱱ ᱞᱮᱝᱜᱩᱭᱮᱡᱮᱥ ᱮᱢ ᱵᱟᱰᱟᱭᱟ, ᱟᱹᱰᱤᱜᱟᱱ ᱪᱤᱠᱤᱢ ᱵᱟᱰᱟᱭᱟ᱾ ᱪᱮᱫᱟᱜ ᱥᱮ ᱱᱚᱣᱟ ᱞᱮᱝᱜᱩᱭᱮᱡᱽ ᱠᱷᱚᱱ ᱮᱴᱟᱜ ᱞᱮᱝᱜᱩᱭᱮᱡᱽ, ᱦᱤᱱᱫᱤ ᱠᱷᱚᱱ ᱵᱟᱝᱞᱟ, ᱵᱟᱝᱞᱟ ᱠᱷᱚᱱ ᱤᱝᱞᱤᱥ, ᱛᱚ ᱤᱡᱤᱞᱤ ᱡᱚᱠᱷᱚᱱ ᱴᱨᱟᱱᱥᱞᱮᱴ ᱦᱩᱭᱩᱜᱼᱟ, ᱚᱱᱟ ᱴᱨᱟᱱᱥᱞᱮᱴ ᱠᱟᱛᱮ ᱵᱩᱡᱷᱟᱹᱣ ᱫᱟᱲᱮᱭᱟᱜ ᱟᱢ, ᱵᱮᱥ ᱢᱚᱡᱟ ᱵᱩᱡᱷᱟᱹᱜᱼᱟ᱾ ᱟᱨ ᱚᱱᱟ ᱥᱟᱶᱛᱮ ᱡᱩᱫᱤ ᱪᱤᱠᱤ ᱦᱚᱸᱢ ᱪᱮᱫ ᱠᱟᱜᱼᱟ, ᱛᱚ ᱡᱷᱚᱛᱚ ᱨᱟᱭᱴᱤᱝ ᱫᱚ ᱱᱚᱣᱟ ᱠᱷᱚᱱ ᱦᱟᱱᱟ, ᱦᱟᱱᱟ ᱠᱷᱚᱱ ᱱᱚᱣᱟ ᱡᱷᱚᱛᱚ ᱠᱚᱱᱵᱷᱟᱨᱴ ᱫᱟᱲᱮᱭᱟᱜ ᱟᱢ᱾ ᱛᱚ ᱚᱱᱟ ᱨᱮᱱᱟᱜ ᱜᱮ ᱢᱤᱫᱴᱟᱝ ᱦᱩᱰᱤᱧ ᱢᱟᱪᱷᱟ ᱠᱞᱟᱥ ᱟᱹᱜᱩ ᱠᱟᱛᱮᱧ ᱦᱮᱡ ᱟᱠᱟᱱᱟ᱾ ᱛᱤᱱᱟᱹᱜ ᱡᱟᱹᱨᱩᱲᱟ ᱵᱟᱭ ᱡᱟᱹᱨᱩᱲᱟ, ᱫᱮᱴᱥ not relevant, but ᱢᱤᱫᱴᱟᱝ ᱢᱚᱡᱟ ᱪᱷᱚᱞ ᱛᱮ ᱛᱮᱦᱮᱧ ᱵᱚᱱ ᱠᱚᱨᱟᱣ ᱞᱮᱜᱮ᱾ ᱩᱱᱫᱤᱱ ᱫᱚ ᱪᱤᱠᱤ ᱵᱚᱱ ᱪᱮᱫ ᱟᱠᱟᱫᱼᱟ ᱤᱝᱞᱤᱥ, ᱦᱤᱱᱫᱤ, ᱵᱮᱝᱜᱚᱞᱤ ᱟᱛᱮ᱾ ᱛᱮᱦᱮᱧ ᱫᱚ ᱪᱚᱞᱚ ᱤᱝᱞᱤᱥ ᱵᱚᱱ ᱪᱮᱫᱟ ᱟᱵᱚᱣᱟᱜ ᱪᱤᱠᱤ ᱟᱛᱮ, ᱴᱷᱤᱠ ᱜᱮᱭᱟ? ᱛᱚ ᱱᱚᱣᱟ ᱪᱮᱯᱴᱟᱨ ᱟᱹᱜᱩ ᱠᱟᱛᱮ ᱜᱮ, ᱱᱚᱣᱟ ᱞᱮᱥᱚᱱ ᱟᱹᱜᱩ ᱠᱟᱛᱮ ᱦᱮᱡ ᱟᱠᱟᱱᱟᱹᱧ ᱟᱯᱮ ᱠᱚ ᱥᱟᱢᱟᱝ ᱨᱮ ᱱᱚᱣᱟ ᱴᱨᱟᱭᱵᱟᱞ ᱥᱮᱪᱮᱫ ᱨᱮᱭᱟᱜ ᱪᱮᱱᱮᱞ ᱨᱮ᱾ ᱢᱟ ᱮᱱᱠᱷᱟᱱ ᱮᱦᱚᱵ ᱞᱮᱜᱮ ᱵᱚᱱ᱾ ᱤᱝᱞᱤᱥ ᱟᱞᱯᱷᱟᱵᱮᱴ, ᱱᱚᱣᱟ ᱫᱚ ᱡᱟᱦᱟᱸ ᱯᱩᱨᱟᱹ ᱚᱞ ᱟᱠᱟᱱᱟ A ᱠᱷᱚᱱ Z ᱫᱷᱟᱹᱵᱤᱡ, ᱴᱷᱤᱠ ᱜᱮᱭᱟ? ᱛᱚ ᱨᱮᱰ ᱛᱮ ᱡᱟᱦᱟᱸᱧ ᱚᱞ ᱟᱠᱟᱫᱼᱟ, ᱚᱱᱟ ᱫᱚ ᱮᱠᱪᱩᱭᱮᱞᱤ ᱥᱟᱣᱩᱱᱰ ᱠᱟᱱᱟ, ᱚᱱᱟ ᱫᱚ ᱧᱩᱛᱩᱢ ᱠᱟᱱᱟ, ᱴᱷᱤᱠ ᱜᱮᱭᱟ? ᱚᱱᱟ ᱟᱞᱯᱷᱟᱵᱮᱴ ᱨᱮᱱᱟᱜ ᱪᱮᱫ ᱠᱚᱠᱚ ᱢᱮᱱᱮᱜᱼᱟ? A, ᱛᱚ ᱱᱚᱣᱟ ᱫᱚ A ᱦᱩᱭᱱᱟ, ᱠᱤᱱᱛᱩ ᱟᱵᱚᱣᱟᱜ ᱡᱟᱦᱟᱸ ᱪᱤᱠᱤ ᱨᱮ A ᱡᱟᱦᱟᱸ ᱵᱚᱱ ᱵᱮᱵᱚᱦᱟᱨᱮᱜᱼᱟ, ᱚᱱᱟ ᱫᱚ A sign ᱫᱚ ᱵᱟᱝ, ᱚᱱᱟ ᱫᱚ ᱚ ᱵᱚᱱ ᱚᱞᱮᱜᱼᱟ, ᱴᱷᱤᱠ ᱜᱮᱭᱟ? ᱛᱚ ᱱᱚᱣᱟ ᱫᱚ ᱟᱵᱚᱣᱟᱜ ᱤᱭᱟᱹᱛᱮ, ᱪᱤᱠᱤᱛᱮ ᱡᱟᱦᱟᱸ ᱵᱚᱱ ᱚᱞᱟ, ᱵᱮᱵᱚᱦᱟᱨᱟ, ᱚ, A ᱡᱟᱭᱜᱟ ᱨᱮᱫᱚ ᱚ ᱵᱚᱱ ᱠᱚᱨᱟᱣ ᱮᱫᱟ᱾ ᱛᱟᱦᱞᱮ ᱟ ᱫᱚ ᱪᱮᱫ ᱠᱟᱱᱟ? ᱰᱟᱵᱚᱞ A, ᱚᱱᱟ ᱫᱚ ᱟ᱾ ᱱᱚᱣᱟ ᱫᱚ B ᱠᱟᱱᱟ, ᱵᱟᱰᱟᱭᱟᱵᱚᱱ, ᱡᱩᱫᱤ ᱵᱟᱵᱚᱱ ᱵᱟᱰᱟᱭᱟ, ᱪᱚᱞᱚ ᱵᱚᱱ ᱵᱟᱰᱟᱭ ᱞᱮᱜᱮ, ᱱᱚᱣᱟ ᱫᱚ B ᱠᱟᱱᱟ᱾ B ᱫᱚ ᱟᱵᱚᱣᱟᱜ ᱪᱤᱠᱤᱛᱮ ᱡᱟᱦᱟᱸ ᱳ, ᱵᱚ, ᱱᱚᱣᱟᱴᱟᱜ, ᱳᱠᱮ? C, C ᱫᱚ ᱱᱚᱣᱟᱴᱟᱜ C ᱵᱚᱱ ᱢᱮᱱᱫᱟ᱾ ᱛᱚ C ᱡᱚᱠᱷᱚᱱ ᱵᱮᱵᱚᱦᱟᱨᱮᱜᱼᱟ ᱵᱚᱱ, ᱡᱚᱠᱷᱚᱱ ᱣᱟᱨᱰᱥ ᱦᱤᱡᱩᱜ ᱠᱟᱱᱟ, C ᱥᱚᱢᱚᱭ ᱫᱚ ᱚᱠᱟ ᱥᱚᱢᱚᱭ ᱠᱚ ᱵᱚᱱ ᱚᱞᱟ ᱟᱨ ᱚᱠᱟ ᱥᱚᱢᱚᱭ ᱠᱚ ᱢᱟᱱᱮ ᱟᱠ ᱵᱚᱱ ᱚᱞᱟ ᱟᱨ ᱚᱠᱟ ᱥᱚᱢᱚᱭ ᱥ ᱥᱟᱣᱩᱱᱰ ᱨᱮᱱᱟᱜ ᱡᱤᱱᱤᱥ ᱵᱚᱱ ᱚᱞᱟ᱾ C ᱨᱮᱱᱟᱜ ᱫᱚ ᱱᱚᱣᱟ ᱠᱤᱱ ᱜᱮ ᱵᱟᱱᱟᱨ ᱥᱟᱣᱩᱱᱰ ᱜᱮ ᱠᱮᱪ ᱟᱭ, ᱱᱚᱣᱟ ᱥᱟᱣᱩᱱᱰ ᱜᱮ ᱦᱩᱭᱩᱜᱼᱟ᱾ ᱛᱤ ᱨᱮ ᱦᱩᱭᱩᱜ ᱠᱟᱱᱟ? ᱡᱚᱠᱷᱚᱱ ᱱᱚᱣᱟ ᱢᱤᱫᱴᱟᱝ, ᱱᱚᱣᱟ ᱫᱚ ᱤᱝᱞᱤᱥ ᱨᱮᱱᱟᱜ ᱦᱚᱸ ᱢᱤᱫᱴᱟᱝ ᱞᱮᱥᱚᱱ ᱦᱩᱭᱱᱟ, ᱴᱷᱤᱠ ᱜᱮᱭᱟ, ᱠᱷᱩᱵ ᱤᱢᱯᱚᱨᱴᱮᱱᱴ ᱡᱤᱱᱤᱥ ᱠᱟᱱᱟ᱾ C ᱛᱟᱭᱱᱚᱢ ᱡᱩᱫᱤ ᱢᱤᱫᱴᱟᱝ ᱵᱷᱟᱣᱮᱞ ᱛᱟᱦᱮᱱᱟ, ᱚᱠᱟ ᱵᱷᱟᱣᱮᱞ ᱠᱚ? ᱡᱩᱫᱤ A, O R U ᱛᱟᱦᱮᱱᱟ, ᱳᱠᱮ? ᱡᱮᱢᱚᱱ CAR, car, COT, cot, CUT, cut᱾ ᱡᱩᱫᱤ ᱱᱚᱣᱟ ᱯᱮᱭᱟ ᱵᱷᱟᱣᱮᱞᱥ ᱛᱟᱦᱮᱱᱟ, ᱮᱱᱠᱷᱟᱱ C ᱨᱮᱱᱟᱜ ᱥᱟᱣᱩᱱᱰ ᱫᱚ ᱠ ᱦᱩᱭᱩᱜᱼᱟ, ᱴᱷᱤᱠ ᱜᱮᱭᱟ? ᱠ᱾ C ᱛᱟᱭᱱᱚᱢ ᱨᱮ ᱡᱩᱫᱤ E, I, Y ᱛᱟᱦᱮᱱᱟ, ᱩᱱ ᱥᱚᱢᱚᱭ ᱫᱚ C ᱫᱚ ᱥᱟᱹ ᱦᱩᱭᱩᱜᱼᱟ᱾ ᱮᱠᱡᱟᱢᱯᱚᱞ, CE, ᱡᱮᱢᱚᱱ ᱥᱮᱧᱪᱩᱨᱤ, CENTURY, century. ᱛᱟᱦᱞᱮ ᱥᱮᱧᱪᱩᱨᱤ, ᱥᱟᱹ ᱥᱟᱣᱩᱱᱰ ᱦᱤᱡᱩᱜ ᱠᱟᱱᱟ, C ᱫᱚ ᱥᱟᱹ ᱦᱩᱭᱱᱟ᱾ CI, city, ᱥᱟᱹ ᱦᱩᱭᱱᱟ᱾ CY, cycle, ᱥᱤ ᱦᱩᱭᱱᱟ, ᱥᱟᱹ ᱦᱩᱭᱱᱟ᱾ ᱟᱨ AOU ᱛᱮ ᱪᱮᱫ ᱛᱟᱦᱮᱸ ᱠᱟᱱᱟ? ᱠᱟᱨ, ᱠᱚᱰ, ᱠᱟᱣ ᱟᱨ ᱠᱟᱴ, ᱩᱱ ᱥᱚᱢᱚᱭ ᱫᱚ ᱠᱟᱹ ᱨᱮᱱᱟᱜ ᱥᱟᱣᱩᱱᱰ᱾ ᱪᱚᱞᱚ, ᱧᱮᱞ ᱠᱮᱜᱼᱟ ᱯᱮ ᱛᱚ ᱢᱚᱡᱮᱫᱟᱨ᱾ ᱥᱟᱱᱛᱟᱞᱤ ᱠᱷᱚᱱ ᱡᱚᱠᱷᱚᱱ ᱤᱝᱞᱤᱥ ᱵᱚᱱ ᱪᱮᱫ ᱮᱜᱼᱟ, ᱤᱝᱞᱤᱥ ᱨᱮᱱᱟᱜ ᱠᱤᱪᱷᱩ ᱱᱚᱞᱮᱡᱽ ᱦᱩᱭᱱᱟ᱾ ᱤᱝᱞᱤᱥ ᱠᱷᱚᱱ ᱡᱚᱠᱷᱚᱱ ᱥᱟᱱᱛᱟᱞᱤ ᱵᱚᱱ ᱪᱮᱫ ᱮᱫᱟ, ᱥᱟᱱᱛᱟᱞᱤ ᱠᱞᱤᱭᱟᱨ ᱦᱩᱭᱱᱟ, ᱤᱝᱞᱤᱥ ᱵᱚᱱ ᱠᱚᱨᱟᱣ ᱠᱮᱜᱼᱟ᱾ ᱛᱚ ᱚᱱᱠᱟ ᱜᱮ ᱟᱨᱚ ᱵᱚᱱ ᱠᱚᱨᱟᱣ ᱤᱫᱤ ᱞᱮᱜᱮ᱾ DOTD, ᱱᱚᱣᱟ ᱫᱚ ᱦᱩᱭᱱᱟ, ᱥᱚᱨᱤ, ᱳᱰ ᱞᱟᱹᱭᱫᱟᱹᱧ᱾ ED, ᱰ ED, ᱟᱨ ᱤᱝᱞᱤᱥ, ᱵᱟᱝ, ᱟᱵᱚᱣᱟᱜ ᱪᱤᱠᱤ ᱛᱮᱫᱚ ᱱᱚᱣᱟ ᱫᱚ ᱰ᱾ E ᱫᱚ ᱥᱟᱣᱩᱱᱰ ᱫᱚ ᱤ ᱠᱟᱱᱟ, ᱠᱤᱱᱛᱩ ᱡᱚᱠᱷᱚᱱ ᱵᱚᱱ ᱵᱮᱵᱚᱦᱟᱨᱟ, ᱟᱵᱚ ᱵᱚᱱ ᱚᱞᱟ ᱥᱟᱱᱛᱟᱞᱤ, ᱩᱱ ᱥᱚᱢᱚᱭ ᱫᱚ E ᱫᱚ ᱱᱚᱣᱟᱴᱟᱜ ᱡᱤᱱᱤᱥ ᱛᱮᱵᱚᱱ ᱠᱚᱨᱟᱣ ᱮᱫᱟ᱾ ᱮᱞᱤᱯᱷᱮᱱᱴ, ᱮᱞᱤᱯᱷᱮᱱᱴ ᱥᱚᱢᱚᱭ ᱫᱚ E ᱛᱮᱫᱚ ᱵᱟᱝ ᱜᱮ, ᱤᱞᱤᱯᱷᱮᱱᱴ ᱫᱚ ᱵᱟᱵᱚᱱ ᱠᱚᱨᱟᱣᱟ, ᱮᱞᱤᱯᱷᱮᱱᱴ᱾ ᱳᱠᱮ, ᱮᱞᱤᱯᱷᱮᱱᱴ, ᱚᱱᱟ ᱦᱩᱭᱩᱜᱼᱟ, ᱢᱟᱱᱮ ᱱᱚᱣᱟ ᱛᱮ ᱮᱦᱚᱵᱚᱜᱼᱟ᱾ F, ᱧᱩᱛᱩᱢ ᱫᱚ F ᱠᱟᱱᱟ, ᱵᱟᱴ ᱱᱚᱣᱟ ᱨᱮᱱᱟᱜ ᱡᱚᱠᱷᱚᱱ ᱣᱟᱨᱰ ᱦᱤᱡᱩᱜ ᱠᱟᱱᱟ, ᱯᱷᱮᱱ, ᱯᱷ, ᱯᱷᱤᱥ, ᱛᱟᱦᱞᱮ ᱱᱚᱣᱟ ᱦᱩᱭᱱᱟ᱾ ᱮᱨᱯᱚᱨᱮ ᱱᱚᱣᱟ ᱛᱟᱭᱚᱢ ᱫᱚ ᱡᱟᱦᱟᱸ ᱨᱟᱦᱟ ᱟᱲᱟᱝ ᱵᱚᱱ ᱯᱷᱩᱴᱟ, ᱚᱱᱟᱛᱮ ᱵᱟᱹᱠᱤ ᱡᱤᱱᱤᱥ ᱦᱩᱭᱩᱜᱼᱟ᱾ ᱚ ᱠᱷᱟᱱ ᱯᱷᱚ, ᱟ ᱠᱷᱟᱱ ᱯᱷᱟ, ᱤ ᱠᱷᱟᱱ ᱯᱷᱤ, ᱚᱱᱠᱟ ᱠᱟᱛᱮ ᱜᱮ ᱦᱩᱭᱩᱜᱼᱟ᱾ G, ᱱᱚᱣᱟ ᱨᱮᱱᱟᱜ ᱧᱩᱛᱩᱢ ᱫᱚ ᱦᱩᱭᱩᱜ ᱠᱟᱱᱟ G, ᱚᱞ ᱫᱟᱵᱚᱱ ᱱᱚᱜᱼᱚ ᱱᱚᱝᱠᱟ ᱠᱟᱛᱮ, ᱵᱟᱴ ᱵᱮᱵᱚᱦᱟᱨ ᱥᱚᱢᱚᱭ ᱫᱚ ᱚᱱᱟ ᱫᱚ ᱜ ᱜᱮ ᱠᱟᱱᱟ, ᱴᱷᱤᱠ ᱜᱮᱭᱟ? ᱜ᱾ H, H ᱚᱞ ᱦᱩᱭ ᱠᱟᱱᱟ, ᱚᱞ ᱥᱚᱢᱚᱭ ᱫᱚ ᱦ ᱵᱚᱱ ᱤᱭᱩᱡᱟ, E, I, sound ᱫᱚ ᱦᱩᱭᱩᱜ ᱠᱟᱱᱟ ᱟᱭ᱾ ᱱᱚᱣᱟ ᱦᱚᱸ C ᱞᱮᱠᱟᱱᱟᱜ ᱜᱮ, ᱠᱤᱪᱷᱩ ᱡᱟᱭᱜᱟ ᱨᱮ ᱤ ᱥᱟᱣᱩᱱᱰ ᱦᱟᱛᱟᱣᱟᱭ, ᱠᱤᱪᱷᱩ ᱡᱟᱭᱜᱟ ᱨᱮ ᱟᱭ ᱥᱟᱣᱩᱱᱰ ᱦᱟᱛᱟᱣᱟᱭ᱾ ᱟᱭ, ice cream, ice cream, time, site, ᱚᱱᱟ ᱫᱚ ᱟᱭ᱾ ᱟᱨ ᱤ ᱫᱚ ᱚᱠᱟ ᱠᱚᱨᱮ? ᱤ ᱫᱚ ᱦᱩᱭᱩᱜ ᱠᱟᱱᱟ ᱡᱮᱢᱚᱱ ᱥᱮᱴ, ᱵᱮᱴ, ᱚᱱᱟ ᱠᱚᱫᱚ ᱤ ᱥᱟᱣᱩᱱᱰ᱾ ᱛᱚ ᱱᱚᱝᱠᱟ ᱦᱩᱭᱱᱟ᱾ ᱱᱚᱣᱟ ᱫᱚ J, ᱚᱞ ᱫᱟᱵᱚᱱ ᱱᱚᱝᱠᱟ ᱠᱟᱛᱮ ᱜᱮ᱾ ᱱᱚᱣᱟ ᱧᱮᱞ ᱯᱮ, G ᱚᱞ ᱞᱮᱱᱟ, ᱠᱤᱱᱛᱩ ᱱᱚᱣᱟ ᱫᱚ ᱜ ᱛᱟᱦᱮᱸ ᱠᱟᱱᱟ᱾ ᱱᱚᱣᱟ ᱫᱚ ᱡ, J, ᱟᱨ ᱚᱞ ᱦᱚᱸ ᱡᱚᱠᱷᱚᱱ ᱵᱚᱱ ᱵᱮᱵᱚᱦᱟᱨᱟ ᱥᱟᱱᱛᱟᱞᱤ ᱛᱮ, ᱟᱡ ᱵᱟ ᱡ ᱨᱮᱱᱟᱜ ᱜᱮ ᱥᱟᱣᱩᱱᱰ ᱦᱩᱭᱮᱱᱟ᱾ K, ᱠ ᱠᱟᱱᱟ, L, ᱞ, M, ᱢ, N, ᱱ, O, clearly ᱳ ᱠᱟᱱᱟ, ᱳ ᱨᱮᱱᱟᱜ ᱥᱟᱣᱩᱱᱰ, P, ᱯ, Q᱾ Q ᱫᱚ ᱠ ᱨᱮᱱᱟᱜ ᱜᱮ ᱦᱟᱛᱟᱣᱟᱭ, ᱵᱟᱴ Q ᱛᱟᱭᱱᱚᱢ ᱨᱮ ᱡᱩᱫᱤ U ᱛᱟᱦᱮᱱᱟ, ᱞᱟᱭᱤᱠ ᱠᱩᱭᱤᱱ, ᱛᱟᱦᱞᱮ ᱠ ᱟᱨ ᱟᱣ ᱱᱚᱣᱟ ᱫᱚ ᱢᱤᱫ ᱥᱟᱶᱛᱮ ᱢᱤᱫᱴᱟᱝ ᱠᱚᱢᱯᱮᱠᱴᱚᱜᱼᱟ, Q᱾ ᱳᱠᱮ, Q, ᱠ ᱟᱨ U᱾ Y ᱫᱚ ᱵᱟᱝ, ᱟᱣ ᱨᱮᱱᱟᱜ ᱜᱮ ᱥᱟᱣᱩᱱᱰ ᱮ ᱦᱟᱛᱟᱣᱟ, ᱚᱱᱟ ᱡᱩᱫᱤ Q ᱛᱟᱭᱱᱚᱢ ᱨᱮ U ᱛᱟᱦᱮᱱᱟ ᱛᱚᱵᱮ ᱠᱷᱟᱱ᱾ ᱱᱮᱠᱥᱴ, R ᱨ, S ᱫᱚ ᱥ, T ᱫᱚ ᱴ, ᱦᱮᱸ, T ᱫᱚ ᱴ, ᱟᱨ T ᱫᱚ ᱥᱟᱢᱴᱟᱭᱢᱥ ᱟᱵᱚᱣᱟᱜ ᱵᱮᱵᱚᱦᱟᱨ ᱛᱮ ᱛ ᱨᱮᱱᱟᱜ ᱦᱚᱸ ᱞᱟᱜᱟᱛᱚᱜ ᱠᱟᱱᱟ, ᱛ ᱦᱚᱸ ᱦᱩᱭ ᱫᱟᱲᱮᱭᱟᱜᱼᱟ, ᱚᱞ ᱵᱟᱹᱧ ᱚᱞ ᱟᱠᱟᱫᱼᱟ᱾ U ᱫᱚ ᱟᱹ ᱨᱮᱱᱟᱜ ᱦᱚᱸ ᱥᱟᱣᱩᱱᱰ ᱦᱟᱛᱟᱣᱟ, ᱡᱮᱢᱚᱱ ᱟᱢᱵᱨᱮᱞᱟ, ᱟᱨ U ᱦᱚᱸ ᱦᱩᱭ ᱫᱟᱲᱮᱭᱟᱜᱼᱟ, U, BUT, but ᱚᱱᱟ ᱫᱚ ᱡᱷᱚᱛᱚ ᱟᱹ ᱥᱟᱣᱩᱱᱰ ᱜᱮ ᱦᱩᱭᱱᱟ᱾ U sound ᱛᱮᱫᱚ ᱦᱩᱭᱱᱟ ᱯᱩᱴ, PUT, ᱯᱩᱴ, ᱚᱱᱟ ᱦᱚᱸ ᱩ ᱥᱟᱣᱩᱱᱰ ᱨᱮᱜᱮ ᱦᱩᱭ ᱫᱟᱲᱮᱭᱟᱜᱼᱟ᱾ ᱱᱮᱠᱥᱴ, V᱾ V ᱫᱚ ᱮᱠᱡᱮᱠᱴᱞᱤ ᱟᱵᱚᱣᱟᱜ ᱥᱟᱱᱛᱟᱞᱤ ᱫᱚ V ᱠᱟᱛᱷᱟ ᱫᱚ ᱵᱟᱹᱱᱩᱜᱼᱟ᱾ ᱟᱹᱰᱤ ᱦᱚᱲ ᱢᱤᱥᱴᱮᱠᱞᱤ V ᱫᱚ ᱵᱷᱤ ᱠᱚ ᱢᱮᱱᱫᱟ᱾ ᱳᱠᱮ, O, O, E, ᱵᱷᱤ, ᱵᱟᱴ ᱚᱱᱟ ᱫᱚ ᱵᱷᱤ ᱫᱚ ᱵᱟᱝ ᱠᱟᱱᱟ, ᱚᱱᱟ ᱫᱚ V ᱠᱟᱱᱟ, ᱣᱟ᱾ ᱳᱠᱮ, V, English ᱛᱮ ᱱᱚᱣᱟ ᱫᱚ V᱾ ᱛᱚ V ᱠᱟᱛᱮ ᱫᱚ ᱟᱵᱚᱣᱟᱜ ᱥᱟᱱᱛᱟᱲᱤ ᱫᱚ ᱟᱹᱰᱤ ᱣᱟᱨᱰᱥ ᱠᱚᱢ ᱜᱮ ᱢᱮᱱᱟᱜᱼᱟ, ᱵᱟᱝ ᱞᱮᱠᱟ ᱜᱮ ᱦᱩᱭᱩᱜᱼᱟ, ᱚᱱᱟ ᱛᱮᱫᱚ ᱵᱮᱥᱤ ᱫᱚ ᱚᱱᱟ ᱛᱮᱫᱚ ᱵᱟᱝ ᱵᱮᱵᱚᱦᱟᱨᱚᱜ ᱠᱟᱱᱟ᱾ ᱳᱠᱮ, ᱡᱟᱥᱴ V, ᱡᱮᱢᱚᱱ ᱛᱟᱹᱯᱩᱫ ᱞᱮᱠᱟ ᱛᱟᱦᱮᱸ ᱠᱟᱱᱟ, ᱚᱱᱠᱟᱱᱟᱜ ᱴᱟᱭᱤᱯ ᱜᱮ ᱣᱟᱨᱰ ᱠᱟᱱᱟ, ᱱᱚᱣᱟ ᱫᱚ ᱞᱮᱴᱟᱨ ᱠᱟᱱᱟ᱾ ᱱᱮᱠᱥᱴ ᱦᱩᱭᱩᱜ ᱠᱟᱱᱟ W᱾ W ᱫᱚ ᱟᱵᱚ ᱫᱚ ᱟᱣ ᱛᱮᱵᱚᱱ ᱚᱞᱟ᱾ X, X ᱦᱚᱸ ᱯᱮᱭᱟ ᱡᱟᱭᱜᱟ ᱨᱮ ᱯᱮ ᱨᱚᱠᱚᱢ ᱵᱮᱵᱚᱦᱟᱨᱚᱜ ᱠᱟᱱᱟ᱾ X, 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 okay, ᱡᱮᱢᱚᱱ ᱮᱠᱥᱴᱨᱟ, ᱠ ᱟᱨ ᱥ ᱢᱮᱥᱟ ᱠᱟᱛᱮ ᱮᱠᱥᱴᱨᱟ᱾ ᱟᱨ ᱚᱠᱟ ᱠᱚᱨᱮ ᱫᱚ ᱜ ᱟᱨ ᱡ ᱚᱱᱟ ᱢᱮᱥᱟ ᱠᱟᱛᱮ ᱮᱠᱡᱟᱢ, ᱮᱠᱡᱟᱢ, ᱩᱱᱫᱚ ᱮᱠᱥᱡᱟᱢ ᱫᱚ ᱵᱟᱝ, ᱩᱱᱫᱚ ᱮᱠᱡᱟᱢ᱾ ᱳᱠᱮ, ᱮᱱᱰ ᱥᱟᱢᱴᱟᱭᱢᱥ ᱚᱱᱟ ᱫᱚ ᱡᱟᱥᱴ ᱡ ᱨᱮᱱᱟᱜ ᱜᱮ ᱥᱟᱣᱩᱱᱰ ᱮ, ᱡ, ᱡᱟᱭᱞᱳᱯᱷᱳᱱ, XYLOPHONE, ᱡᱟᱭᱞᱳᱯᱷᱳᱱ᱾ ᱱᱚᱝᱠᱟ ᱠᱟᱛᱮ X ᱨᱮᱱᱟᱜ, ᱱᱚᱣᱟ ᱠᱚᱫᱚ ᱯᱷᱳᱱᱮᱴᱤᱠᱥ ᱠᱚ ᱢᱮᱱᱫᱟ, ᱯᱷᱳᱱᱮᱴᱤᱠᱥ ᱵᱮᱥ ᱠᱟᱛᱮ ᱟᱵᱚ ᱡᱟᱦᱟᱸ ᱵᱚᱱ ᱚᱞ ᱮᱫᱟ ᱚᱱᱠᱟ ᱜᱮ ᱦᱩᱭᱩᱜ ᱠᱟᱱᱟ᱾ ᱞᱟᱥᱴᱞᱤ ᱫᱚ ᱵᱟᱝ, Y, Y ᱫᱚ ᱩᱭ, ᱮᱱᱰ ᱞᱟᱥᱴ Z᱾ Z ᱵᱚᱱ ᱯᱟᱲᱟᱣ ᱟᱹᱜᱩᱭᱮᱫᱟ, Z, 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 but actually ᱚᱱᱟ ᱫᱚ Z ᱠᱟᱱᱟ᱾ ᱳᱠᱮ, A two Z᱾ ᱛᱚ Z ᱫᱚ Z ᱜᱤᱧ ᱚᱞ ᱟᱠᱟᱫᱼᱟ, ᱡᱮᱦᱮᱛᱩ ᱚᱱᱟ ᱜᱮᱵᱚᱱ ᱦᱮᱵᱤᱴ ᱟᱠᱟᱱᱟ Z᱾ ᱟᱨ ᱱᱚᱣᱟ ᱨᱮᱱᱟᱜ ᱥᱟᱣᱩᱱᱰ ᱫᱚ ᱦᱩᱭᱩᱜ ᱠᱟᱱᱟ ᱟᱡ ᱨᱮᱱᱟᱜ ᱜᱮ ᱥᱟᱣᱩᱱᱰ, ᱵᱟᱴ not clear. ᱢᱤᱫᱴᱟᱝ ᱢᱤᱫᱴᱟᱝ ᱪᱮᱫᱠᱟ ᱢᱤᱫᱴᱟᱝ ᱯᱷᱨᱤᱠᱥᱚᱱ ᱛᱟᱦᱮᱱᱟ, ᱢᱚᱪᱟ ᱵᱷᱤᱛᱤᱨ ᱨᱮ ᱢᱤᱫᱴᱟᱝ ᱡ ᱱᱚᱝᱠᱟᱱᱟᱜ ᱢᱤᱫᱴᱟᱝ ᱥᱟᱣᱩᱱᱰ ᱛᱟᱦᱮᱱᱟ᱾ ᱡᱤ, ᱡ, ᱡᱤ, ᱡᱩ, ᱡᱮᱵᱨᱟ, not ᱡᱮᱵᱨᱟ, ᱡᱩ ᱦᱚᱸ ᱵᱟᱝ, ᱡ ᱫᱚ ᱟᱞᱟᱫᱟ ᱠᱟᱱᱟ, ᱚᱱᱟ ᱫᱚ ᱡᱩ, ᱟᱨ ᱱᱚᱣᱟ ᱫᱚ ᱮᱠᱪᱩᱭᱮᱞᱤ ᱡᱚᱠᱷᱚᱱ ᱦᱩᱭᱩᱜᱼᱟ ᱚᱱᱟ ᱫᱚ ᱦᱩᱭᱩᱜ ᱠᱟᱱᱟ ᱡᱩ᱾ ᱳᱠᱮ, ᱡ, ᱡᱩ, ᱡᱮᱵᱨᱟ᱾ ᱛᱚ ᱱᱚᱝᱠᱟ ᱠᱟᱛᱮ ᱜᱮ ᱥᱟᱱᱛᱟᱞᱤ ᱠᱷᱚᱱ ᱤᱝᱞᱤᱥ ᱵᱚᱱ ᱪᱮᱫ ᱞᱮᱜᱼᱟ, ᱤᱝᱞᱤᱥ ᱵᱚᱱ ᱪᱮᱫ ᱠᱮᱜᱼᱟ, ᱤᱝᱞᱤᱥ ᱠᱷᱚᱱ ᱥᱟᱱᱛᱟᱞᱤ ᱵᱚᱱ ᱪᱮᱫ ᱞᱮᱜᱼᱟ᱾ ᱚᱞ ᱡᱚᱛᱚ ᱢᱮᱥᱟ ᱠᱟᱛᱮ ᱱᱚᱝᱠᱟ ᱜᱮᱵᱚᱱ ᱥᱮᱬᱟ ᱤᱫᱤ ᱢᱟ, ᱪᱮᱫ ᱤᱫᱤᱭᱟᱵᱚᱱ᱾ ᱱᱚᱣᱟ ᱜᱮ ᱤᱧᱟᱹᱜ ᱴᱟᱨᱜᱮᱴ ᱠᱟᱱᱟ ᱱᱚᱣᱟ ᱪᱮᱱᱮᱞ ᱛᱷᱨᱩ ᱛᱮ᱾ ᱢᱟ ᱮᱱᱠᱷᱟᱱ ᱛᱮᱦᱮᱧ ᱫᱚ ᱡᱚᱦᱟᱨ᱾